ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢᱮᱫ ᱯᱮᱭᱟᱹᱧ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ᱾ ᱟᱨ ᱛᱮᱦᱮᱧ ᱫᱚ ᱛᱟᱵᱚᱱ ᱥᱮᱛᱟᱜ ᱥᱮᱛᱟᱜ ᱠᱷᱚᱱᱟᱜ ᱡᱟᱹᱯᱩᱫᱮᱜᱼᱟᱭ, ᱚᱱᱠᱟ ᱫᱚ ᱧᱤᱫᱟᱹ ᱵᱷᱤᱛᱨᱤ, ᱧᱤᱫᱟᱹ ᱠᱷᱚᱱᱟᱜ, ᱤᱱᱟᱹ ᱧᱤᱫᱟᱹ ᱛᱟᱨᱟ ᱫᱚ ᱴᱷᱤᱠ ᱜᱮ ᱵᱩᱡᱷᱟᱹᱜ ᱠᱟᱱ ᱛᱟᱦᱮᱱᱚᱜ, ᱤᱱᱠᱟᱹ ᱨᱤᱢᱤᱞ ᱵᱟᱲᱟ ᱞᱮᱜᱼᱟᱭ᱾ ᱟᱨ ᱥᱮᱛᱟᱜ ᱥᱟᱶᱛᱮ ᱤᱱᱟᱹ ᱥᱤᱢ ᱨᱟᱜ ᱠᱷᱚᱱᱟᱜ ᱡᱟᱹᱯᱩᱫ ᱮ ᱮᱦᱚᱵ ᱟᱠᱟᱫᱼᱟᱭ᱾ ᱱᱚᱜᱼᱚᱭ ᱮᱱᱟᱝ ᱫᱚ ᱟᱹᱰᱤ ᱥᱚᱠᱛᱚ ᱧᱩᱨ ᱵᱟᱲᱟ ᱠᱮᱜᱼᱟᱭ, ᱟᱨ ᱱᱤᱛᱚᱝ ᱫᱚ ᱱᱟᱥᱮ ᱯᱷᱟᱫᱟ ᱧᱚᱜ ᱟᱠᱟᱫᱼᱟᱭ, ᱮᱱᱨᱮᱦᱚᱸ ᱧᱩᱨᱮᱜᱼᱟᱭ, ᱞᱚᱦᱚᱫ ᱠᱟᱱᱟ ᱱᱚᱛᱮ ᱠᱚᱫᱚ᱾ ᱱᱚᱜᱼᱚ ᱱᱚᱝᱠᱟ ᱯᱩᱨᱟᱹ ᱚᱫᱟ ᱠᱮᱜᱼᱟᱭ ᱨᱟᱪᱟ ᱠᱚ᱾ ᱟᱨ ᱚᱱᱟ ᱫᱚ ᱟᱹᱰᱤ ᱴᱟᱴᱠᱟ ᱜᱮ ᱦᱮᱡ ᱮᱱᱟ, ᱢᱟᱲᱟᱝ ᱠᱚᱫᱚ ᱡᱟᱹᱯᱩᱫ ᱞᱮᱠᱟ ᱦᱚᱸ ᱵᱟᱭ ᱵᱩᱡᱷᱟᱹᱜ ᱠᱟᱱ ᱛᱟᱦᱮᱱᱚᱜ᱾ ᱟᱨ ᱱᱮᱛᱟᱨ ᱫᱤᱱ ᱢᱟ ᱥᱮᱛᱟᱜ ᱡᱚᱦᱚᱜ ᱢᱟ ᱨᱤᱢᱤᱞ ᱧᱚᱜ ᱜᱮᱭᱟᱭ, ᱠᱩᱲᱦᱟᱹ ᱠᱟᱜᱼᱟᱭ ᱟᱨ ᱱᱚᱝᱠᱟ ᱨᱤᱢᱤᱞ ᱨᱤᱢᱤᱞᱟᱭ᱾ ᱛᱚ ᱤᱱᱟᱹ ᱵᱮᱲᱟ ᱧᱚᱜ ᱠᱟᱛᱮᱱ ᱫᱚ ᱥᱤᱛᱩᱝᱟᱭ᱾ ᱤᱱᱠᱟᱹ ᱜᱮ ᱵᱟᱨ ᱯᱮ ᱫᱤᱱ ᱫᱚ ᱛᱟᱦᱮᱱ ᱚᱱᱠᱟ ᱜᱮ ᱵᱩᱡᱷᱟᱹᱜ ᱠᱟᱱᱟ, ᱚᱱᱠᱟ ᱨᱤᱢᱤᱞ ᱨᱤᱢᱤᱞ ᱞᱮᱜᱼᱟᱭ ᱟᱨ ᱠᱩᱲᱦᱟᱹ ᱠᱟᱜ ᱠᱟᱱᱟᱭ ᱥᱚᱠᱛᱚ, ᱠᱩᱲᱦᱟᱹ ᱢᱟᱭ ᱠᱩᱲᱦᱟᱹᱭ ᱜᱮᱭᱟᱭ᱾ ᱛᱚ ᱴᱟᱴᱠᱟ ᱜᱮ ᱧᱤᱫᱟᱹ ᱵᱷᱤᱛᱤᱨ ᱨᱮ ᱦᱮᱡ ᱮᱱᱟ ᱫᱟᱜ, ᱟᱨ ᱟᱹᱰᱤ ᱫᱩᱠ ᱜᱮ ᱵᱩᱡᱷᱟᱹᱜ ᱠᱟᱱᱟ᱾ ᱟᱨ ᱪᱤᱠᱟᱹᱭᱟᱢ, ᱪᱟᱸᱫᱚ ᱵᱚᱸᱜᱟ ᱡᱟᱦᱟᱸᱭ ᱢᱮᱱᱟᱭ ᱚᱱᱟᱜᱮ ᱠᱟᱹᱢᱤᱭᱟᱭ᱾ ᱛᱚ ᱛᱤᱱᱟᱹᱜ ᱫᱤᱱ ᱡᱟᱹᱯᱩᱫᱮᱜᱼᱟᱭ ᱱᱟᱦᱟᱜ, ᱟᱨ ᱛᱮᱦᱮᱧ ᱫᱚ ᱡᱟᱹᱯᱩᱫ ᱨᱮ ᱦᱩᱲᱩ ᱤᱨᱚᱜ ᱠᱚᱦᱚᱸ ᱯᱩᱨᱟᱹ ᱪᱷᱩᱴᱤ ᱠᱮᱫ ᱵᱚᱱᱟᱭ, ᱟᱨ ᱱᱚᱝᱠᱟ ᱨᱮᱢᱟ ᱵᱟᱭ ᱜᱟᱱᱚᱜᱼᱟ᱾ ᱟᱨ ᱡᱟᱦᱟᱸ ᱵᱚᱱ ᱤᱨ ᱵᱷᱤᱸᱫᱟᱹᱲ ᱟᱠᱟᱫᱼᱟ, ᱚᱱᱟ ᱦᱚᱸ ᱱᱟᱦᱟᱜ ᱛᱟᱥᱮ ᱵᱟᱲᱟ ᱦᱚᱪᱚ ᱵᱚᱱᱟᱭ᱾ ᱛᱚ ᱟᱹᱰᱤ ᱢᱩᱥᱠᱤᱞ ᱜᱮ ᱵᱩᱡᱷᱟᱹᱜ ᱠᱟᱱᱟ᱾ ᱡᱟᱹᱯᱩᱫ ᱩᱛᱟᱹᱨ ᱠᱮᱜᱼᱟᱭ, ᱪᱤᱠᱟᱹᱭᱟᱢ? ᱛᱚ ᱱᱚᱜᱼᱚᱭ ᱥᱮᱛᱟᱜ ᱥᱮᱛᱟᱜ ᱨᱮ ᱛᱟᱵᱚᱱ ᱵᱟᱭ ᱯᱷᱟᱫᱟ ᱟᱠᱟᱫ ᱜᱮᱭᱟ᱾ ᱥᱤᱢ ᱠᱚᱠᱚ ᱩᱢᱩᱞ ᱵᱟᱲᱟᱭᱮᱱᱟ ᱠᱚ, ᱨᱟᱵᱟᱝᱮᱫ ᱠᱚᱣᱟ, ᱞᱚᱦᱚᱫ ᱠᱟᱱᱟ ᱱᱚᱰᱮ ᱫᱚ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱰᱮ ᱠᱷᱚᱱᱟᱜ ᱜᱮ ᱮᱛᱚᱦᱚᱵ ᱦᱩᱭᱩᱜ ᱠᱟᱱᱟ, ᱱᱚᱜᱼᱚᱭ ᱥᱮᱛᱟᱜ ᱥᱮᱛᱟᱜ ᱠᱷᱚᱱᱟᱜ ᱜᱮ᱾ ᱟᱨ ᱵᱷᱤᱰᱤᱭᱳ ᱨᱮ ᱡᱚᱲᱟᱣ ᱠᱟᱛᱮᱱ ᱛᱟᱦᱮᱸ ᱠᱚᱜ ᱯᱮ ᱛᱟᱵᱚ᱾ ᱟᱨ ᱛᱤᱱᱟᱹᱜ ᱥᱚᱠᱛᱚᱭ ᱧᱩᱨᱮᱜᱼᱟᱭ ᱱᱟᱦᱟᱜ, ᱟᱨ ᱟᱹᱰᱤ ᱨᱮᱭᱟᱲ ᱜᱮ ᱵᱩᱡᱷᱟᱹᱣ ᱮᱱᱟ, ᱥᱩᱭᱮᱴᱟᱨ ᱠᱚ ᱦᱚᱨᱚᱜ ᱦᱩᱭᱩᱜᱼᱟ᱾ ᱛᱮᱦᱮᱧ ᱫᱚ ᱱᱟᱦᱟᱜ ᱛᱟᱵᱚᱱ ᱡᱟᱹᱯᱩᱫ ᱨᱮᱱᱟᱝ ᱫᱚᱥᱟᱨ ᱫᱤᱱ ᱠᱟᱱᱟ, ᱟᱨ ᱵᱟᱨᱥᱤᱧ ᱜᱮ ᱦᱮᱡ ᱦᱩᱭ ᱟᱠᱟᱱᱟ᱾ ᱛᱮ ᱱᱚᱜᱼᱚ ᱱᱚᱝᱠᱟ ᱵᱟᱹᱫᱽ ᱠᱚᱨᱮ ᱫᱟᱜ ᱮ ᱯᱮᱨᱮᱡ ᱠᱮᱜᱼᱟᱭ, ᱦᱟᱸᱰᱮ ᱱᱟᱰᱮ, ᱱᱚᱜᱼᱚ ᱱᱚᱣᱟ ᱠᱚᱨᱮ, ᱟᱨ ᱱᱚᱜᱼᱚ ᱱᱚᱰᱮ, ᱟᱨ ᱱᱮᱜᱼᱮ ᱱᱤᱱᱟᱹᱜ ᱛᱟᱦᱮᱱ ᱱᱚᱰᱮ ᱠᱚᱢ ᱫᱷᱟᱨᱟ ᱵᱟᱭ ᱤᱨ ᱞᱮᱱᱟ᱾ ᱟᱫᱚ ᱱᱚᱣᱟ ᱜᱤᱧ ᱤᱨ ᱞᱟᱹᱜᱤᱫᱚᱜ ᱫᱚ, ᱟᱫᱚ ᱱᱚᱜᱼᱚ ᱱᱚᱝᱠᱟ ᱫᱟᱜ ᱯᱮᱨᱮᱡ ᱟᱠᱟᱱᱟ, ᱛᱚ ᱚᱱᱠᱟ ᱛᱮᱜᱮ ᱱᱟᱦᱟᱜ ᱤᱨ ᱦᱩᱭᱩᱜᱼᱟ᱾ ᱱᱚᱜᱼᱚ ᱱᱚᱰᱮ ᱠᱚᱢ ᱫᱷᱟᱨᱟ ᱢᱮᱱᱟᱜᱼᱟ, ᱟᱨ ᱦᱟᱱᱮ ᱦᱟᱸᱰᱮ ᱰᱟᱹᱝᱨᱤ ᱠᱚ ᱱᱚᱜᱼᱚ ᱱᱚᱝᱠᱟ ᱠᱚ ᱟᱹᱜᱩᱭᱮᱫ ᱠᱚᱣᱟ ᱥᱮ, ᱮᱱᱠᱷᱟᱱ ᱚᱨ ᱚᱪᱚ ᱠᱚᱣᱟ ᱠᱚ᱾ ᱛᱚ ᱚᱱᱟ ᱤᱫᱤ ᱛᱮ ᱱᱟᱦᱟᱜ ᱵᱟᱹᱫᱽ ᱦᱚᱨᱦᱚ ᱞᱮᱠᱟ, ᱧᱮᱞ ᱞᱮᱠᱟ ᱦᱮᱡ ᱦᱩᱭ ᱟᱠᱟᱱᱟ᱾ ᱟᱨ ᱛᱮᱦᱮᱧ ᱫᱚ ᱨᱤᱢᱤᱞ ᱥᱤᱛᱩᱝ, ᱨᱤᱢᱤᱞ ᱥᱤᱛᱩᱝ ᱮᱜᱼᱟᱭ᱾ ᱥᱤᱛᱩᱝ ᱫᱚ ᱱᱤᱛᱚᱝ ᱩᱛᱟᱹᱨ ᱥᱤᱛᱩᱝ ᱮᱜᱼᱟᱭ, ᱟᱨ ᱮᱱᱟᱝ ᱫᱚ ᱯᱩᱨᱟᱹ ᱨᱤᱢᱤᱞ ᱞᱮᱫ ᱜᱮ ᱛᱟᱦᱮᱱᱚᱜ ᱮ᱾ ᱛᱚ ᱱᱚᱣᱟ ᱫᱟᱜ ᱨᱮ ᱚᱱᱠᱟ ᱛᱮᱜᱮ ᱱᱟᱦᱟᱜ ᱤᱨ ᱦᱩᱭᱩᱜᱼᱟ᱾ ᱟᱨ ᱱᱚᱛᱮ ᱨᱮᱫᱚ ᱱᱚᱣᱟ ᱜᱩᱰᱩ ᱞᱟᱭᱮᱫ ᱠᱚᱣᱟᱭ, ᱦᱩᱲᱩ ᱠᱚ ᱥᱟᱢᱵᱟᱣ ᱟᱠᱟᱫᱼᱟ ᱱᱚᱣᱟ ᱵᱟᱹᱫᱽ ᱨᱮᱱᱟᱜ᱾ ᱛᱚ ᱱᱚᱰᱮ ᱪᱷᱩᱴᱟᱹᱣ ᱟᱠᱟᱱᱟᱭ, ᱛᱤᱱᱟᱹᱜ ᱜᱟᱱ ᱞᱟ ᱟᱠᱟᱫᱼᱟᱭ ᱮᱱᱠᱷᱟᱱ᱾ देख, ଏତେ ଗାନେ କି? ᱦᱮᱸ, ᱯᱩᱨᱟᱹ᱾ ᱪᱮᱫ ᱞᱮᱠᱟ ᱥᱟᱢᱵᱟᱣ ᱟᱠᱟᱫᱼᱟᱭ ᱯᱩᱨᱟᱹ᱾ ᱟᱨ ᱱᱚᱜᱼᱚᱭ ᱢᱤᱫ ᱵᱚᱨ, ᱟᱫᱷᱟ ᱵᱚᱨᱟ᱾ ପହଞ୍ଚିଲାନି, ଯାଇନାହିଁ, ଅଧା ବି ଯାଇନାହିଁ ଆଡ଼ିଟା। ଆହୁରି ଅଛି ହିଁ। ହଁ। ଏମିତି ପୁରା। ᱱᱚᱣᱟ ᱵᱷᱤᱰᱤᱭᱳ ᱫᱚ ᱱᱟᱦᱟᱜ ᱛᱟᱵᱚᱱ 3-4 ᱫᱤᱱ ᱛᱮ ᱠᱚᱢᱯᱞᱤᱴ ᱦᱩᱭᱩᱜ ᱠᱟᱱᱟ᱾ ᱟᱨ ᱫᱟᱜ ᱡᱟᱹᱯᱩᱫ ᱠᱚᱫᱚ ᱪᱟᱵᱟ ᱠᱮᱜᱼᱟᱭ, ᱱᱤᱭᱟᱹ ᱵᱟᱨᱥᱤᱧ ᱫᱚ ᱯᱩᱨᱟᱹ ᱥᱤᱛᱩᱝ ᱮ ᱛᱮᱦᱮᱧ ᱜᱟᱯᱟ ᱠᱚᱫᱚ᱾ ᱟᱨ ᱵᱟᱹᱫᱽ ᱥᱮᱱ ᱛᱟᱦᱮᱱ ᱥᱮᱱ, ᱛᱮᱦᱮᱧ ᱫᱚ ᱵᱟᱹᱧ ᱥᱮᱱ ᱟᱠᱟᱱᱟᱹᱧ, ᱚᱲᱟᱜ ᱨᱮᱜᱮ ᱪᱷᱩᱴᱤ ᱦᱟᱛᱟᱣ ᱦᱩᱭ ᱟᱠᱟᱱᱟ᱾ ᱟᱨ ᱤᱨᱚᱜ ᱠᱚᱫᱚ ᱱᱟᱦᱟᱜ ᱫᱚᱲᱦᱟ ᱵᱚᱱ ᱮᱦᱚᱵ ᱨᱩᱣᱟᱹᱲ ᱠᱮᱜᱼᱟ᱾ ᱛᱚ ᱢᱤᱫ ᱰᱚᱸᱰᱮᱠ ᱪᱟᱞᱟᱣ ᱞᱮᱱ ᱛᱟᱦᱮᱱᱤᱧ ᱵᱟᱹᱫᱽ ᱥᱮᱱ ᱜᱮ᱾ ᱵᱮᱨᱮᱞ ᱫᱟᱜ ᱤᱧ ᱤᱫᱤ ᱚᱴᱚ ᱠᱟᱫᱟᱧ, ᱟᱹᱪᱩ ᱧᱚᱜ ᱟᱠᱟᱫ ᱠᱚᱣᱟ ᱵᱚᱱ᱾ ᱛᱚ ᱫᱟᱜ ᱠᱚ ᱥᱚᱠᱛᱚ ᱥᱤᱛᱩᱝ ᱮ ᱥᱮ, ᱮᱱᱠᱷᱟᱱ ᱫᱟᱜ ᱠᱚᱢ ᱫᱷᱟᱨᱟ ᱜᱮᱠᱚ ᱤᱫᱤ ᱞᱮᱜᱼᱟ᱾ ᱟᱫᱚ ᱤᱫᱤ ᱚᱴᱚ ᱟᱫ ᱠᱚᱣᱟᱹᱧ᱾ ᱟᱨ ᱱᱤᱛᱚᱝ ᱫᱚ ᱱᱚᱜᱼᱚᱭ ᱨᱩᱣᱟᱹᱲ ᱦᱮᱡ ᱮᱱᱟᱹᱧ᱾ ᱟᱨ ᱱᱚᱛᱮ ᱨᱮ ᱱᱚᱜᱼᱚᱭ ᱦᱟᱥᱟ ᱟᱲᱟᱜ ᱤᱧ ᱥᱤᱫ ᱛᱟᱨᱟ ᱟᱠᱟᱫ ᱟᱹᱧ ᱟᱹᱰᱤ ᱜᱟᱱ᱾ ᱱᱚᱜᱼᱚᱭ ᱛᱚ ᱱᱚᱣᱟ ᱜᱮ ᱱᱟᱦᱟᱜ ᱤᱧ ᱥᱟᱞᱟᱭ ᱞᱟᱹᱜᱤᱫᱚᱜ᱾ ᱟᱨ ᱱᱤᱭᱟᱹ ᱵᱟᱨᱥᱤᱧ ᱫᱚ, ᱤᱨᱚᱜ ᱫᱤᱱ ᱫᱚ ᱵᱟᱢ ᱟᱹᱲᱤᱥᱚᱜ ᱠᱷᱟᱱ ᱩᱛᱩ ᱠᱚᱫᱚ ᱧᱟᱢᱟᱢ ᱚᱱᱠᱟ ᱡᱤᱨᱟᱹᱵ ᱡᱚᱦᱚᱜ᱾ ᱦᱟᱥᱟ ᱟᱲᱟᱜ ᱠᱚ ᱥᱤᱫ ᱠᱷᱟᱱ ᱮᱢ ᱩᱛᱩ ᱠᱚᱫᱚ ᱩᱱᱟᱹᱜ ᱵᱟᱢ ᱢᱟᱨᱦᱚᱜᱚᱜᱼᱟ᱾ ᱟᱨ ᱚᱱᱠᱟ ᱡᱚᱛᱚ ᱟᱲᱮ ᱨᱮᱫᱚ ᱵᱟᱹᱱᱩᱜ ᱟᱹᱱᱤᱡ, ᱢᱤᱢᱤᱫᱴᱟᱝ ᱟᱲᱮ ᱨᱮᱜᱮ᱾ ᱛᱚ ᱟᱵᱚᱣᱟᱜ ᱫᱚ ᱱᱟᱦᱟᱜ, ᱟᱵᱚᱣᱟᱜ ᱟᱲᱮ ᱨᱮᱫᱚ ᱢᱮᱱᱟᱜ ᱜᱮᱭᱟ, ᱡᱚᱛᱚ ᱨᱮᱫᱚ ᱵᱟᱝᱜᱮ, ᱟᱫᱷᱟᱱᱟᱜ ᱨᱮ᱾ ᱛᱚ ᱟᱹᱰᱤ ᱫᱤᱱ ᱦᱚᱸ ᱛᱟᱦᱮᱱ ᱟᱹᱜᱩ ᱞᱮᱫᱟᱹᱧ, ᱩᱱ ᱡᱚᱦᱚᱜ ᱫᱚ ᱱᱟᱣᱟ ᱯᱟᱥᱴᱟ ᱛᱟᱦᱮᱱᱚᱜ, ᱦᱳᱭ, ᱱᱚᱛᱮ ᱨᱮ ᱢᱤᱫᱴᱤᱡ ᱢᱮᱱᱟᱜᱼᱟ, ᱦᱳᱭ, ᱚᱱᱟ ᱯᱟᱥᱴᱟ ᱨᱮ ᱟᱫᱷᱟᱱ ᱢᱮᱱᱟᱜᱼᱟ ᱵᱟᱹᱫᱽ᱾ ᱛᱚ ᱚᱱᱛᱮ ᱨᱮᱦᱚᱸ ᱟᱲᱟᱜᱚᱜ ᱜᱮᱭᱟ, ᱡᱚᱛᱚ ᱟᱲᱮ ᱨᱮᱫᱚ ᱵᱟᱝᱜᱮ᱾ ᱟᱨ ᱛᱮᱦᱮᱧ ᱮᱴᱟᱜ ᱥᱮᱫ ᱨᱮᱠᱚ ᱤᱨᱚᱜ ᱠᱟᱱ ᱛᱟᱦᱮᱱᱚᱜ, ᱚᱱᱟ ᱯᱟᱥᱴᱟ ᱨᱮᱦᱚᱸ ᱟᱲᱟᱜ ᱟᱠᱟᱱ ᱜᱮᱭᱟ᱾ ᱛᱚ ᱱᱚᱣᱟ ᱜᱮ ᱛᱟᱵᱚᱱ ᱥᱟᱞᱟᱭ ᱞᱟᱹᱜᱤᱫ ᱤᱧ᱾ ᱟᱨ ᱱᱚᱛᱮ ᱨᱮ ᱦᱩᱲᱩᱧ ᱛᱟᱥᱮ ᱟᱠᱟᱜᱼᱟ, ᱱᱚᱣᱟ ᱫᱚ ᱜᱩᱰᱩ ᱠᱚ ᱡᱚᱢ ᱞᱮᱫ ᱛᱟᱦᱮᱱᱚᱜ, ᱟᱫᱚ ᱱᱮᱜᱼᱮ ᱱᱤᱱᱟᱹᱜ ᱞᱟ ᱚᱰᱚᱠ, ᱞᱟ ᱞᱮᱜᱼᱟ ᱠᱚ, ᱞᱟ ᱚᱰᱚᱠ ᱟᱠᱟᱜᱼᱟ ᱵᱚᱱ ᱱᱮᱜᱼᱮ ᱱᱤᱱᱟᱹᱜ᱾ ᱛᱚ ᱱᱚᱣᱟ ᱜᱮ ᱨᱚᱦᱚᱲ ᱮᱱᱟ᱾ ᱟᱨ ᱱᱚᱣᱟ ᱫᱚ ᱱᱟᱦᱟᱜ ᱡᱟᱸᱜᱟ ᱛᱮ ᱮᱱ ᱠᱟᱛᱮᱱ, ᱱᱚᱜᱼᱚ ᱱᱚᱝᱠᱟ ᱡᱟᱸᱜᱟ ᱛᱮ ᱮᱱ ᱠᱟᱛᱮᱱ ᱟᱨ ᱫᱟᱞ ᱵᱟᱲᱟ ᱧᱚᱜ ᱠᱟᱛᱮᱱ ᱦᱟᱸᱜ ᱜᱩᱢ ᱥᱟᱯᱷᱟ ᱦᱩᱭᱩᱜᱼᱟ᱾ ᱛᱚ ᱱᱚᱜᱼᱚ ᱱᱚᱝᱠᱟ ᱛᱟᱵᱚᱱ᱾ ᱟᱨ ᱨᱮᱭᱟᱲ ᱦᱚᱸ, ᱫᱟᱜ ᱠᱚᱭ ᱯᱷᱟᱫᱟ ᱠᱮᱫ ᱠᱷᱟᱱ ᱨᱮᱭᱟᱲ ᱦᱚᱸ ᱟᱹᱰᱤ ᱡᱳᱨ ᱵᱩᱡᱷᱟᱹᱜ ᱠᱟᱱᱟ᱾ ᱟᱨ ᱢᱤᱫ ᱱᱚᱰᱮ ᱠᱷᱟᱱ ᱦᱟᱸᱜ ᱨᱟᱵᱟᱝ ᱪᱟᱸᱫᱚᱭ ᱛᱟᱦᱮᱱ ᱨᱮᱦᱚᱸ ᱨᱮᱭᱟᱲ ᱜᱮ ᱵᱩᱡᱷᱟᱹᱜᱼᱟ᱾ ᱛᱚ ᱱᱚᱣᱟ ᱟᱲᱟᱜ ᱤᱧ ᱥᱟᱞᱟ ᱠᱟᱜ ᱟᱹᱧ ᱟᱹᱰᱤ ᱜᱟᱱ ᱫᱚ, ᱨᱚᱦᱚᱲᱟᱵᱚᱱ ᱦᱟᱸᱜ ᱟᱫᱷᱟᱱ ᱫᱚ, ᱨᱚᱦᱚᱲ ᱠᱟᱛᱮᱱ ᱦᱚᱸ ᱵᱮᱥ ᱵᱩᱡᱷᱟᱹᱜᱼᱟ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱛᱟᱵᱚᱱ ᱱᱚᱜᱼᱚ ᱱᱚᱝᱠᱟ ᱜᱮ ᱛᱟᱦᱮᱸ ᱠᱟᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ? ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ ᱛᱟᱵᱚᱱ, ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ, ᱟᱨ ᱢᱩᱪᱟᱹᱫ ᱨᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾